ᱨᱮᱰᱤ᱾ ᱦᱮᱸ᱾ ᱡᱚᱦᱟᱨ ᱜᱮ ᱫᱟᱫᱟ᱾ ᱦᱮᱸ᱾ ᱱᱤᱛᱚᱜ ᱵᱚᱱ ᱧᱮᱞᱮᱫ ᱜᱮᱭᱟ, ᱟᱹᱵᱤᱱ ᱢᱟ ᱱᱚᱣᱟ ᱡᱷᱟᱲᱠᱷᱚᱸᱰ ᱫᱤᱥᱚᱢ ᱵᱤᱱ ᱟᱵᱚ ᱞᱟᱹᱜᱤᱫ ᱵᱚᱱ ᱤᱭᱟᱹ ᱠᱮᱜᱼᱟ, ᱦᱟᱢᱮᱴ ᱦᱚᱪᱚ ᱠᱮᱜᱼᱟ᱾ ᱞᱮᱠᱤᱱ ᱱᱤᱛᱚᱜ ᱮᱴᱟᱜ ᱠᱚᱣᱟᱜ ᱛᱤ ᱨᱮᱦᱚᱸ ᱪᱟᱞᱟᱣ ᱟᱠᱟᱱᱟ᱾ ᱱᱤᱛᱚᱜ ᱢᱟ ᱩᱱᱠᱩ ᱥᱟᱹᱦᱤ ᱛᱮ ᱵᱟᱠᱚ ᱤᱭᱟᱹ ᱫᱟᱲᱮᱭᱟᱜ ᱠᱟᱱᱟ, ᱟᱨ ᱟᱵᱚᱨᱮᱱ ᱦᱚᱲᱟᱜ ᱦᱚᱸ ᱵᱤᱠᱟᱥ ᱵᱟᱭ ᱦᱩᱭᱩᱜ ᱠᱟᱱᱟ᱾ ᱟᱨ ᱪᱮᱫ ᱱᱤᱛᱚᱜ ᱟᱹᱵᱤᱱ ᱠᱳᱥᱤᱥ, ᱟᱥᱟ ᱦᱩᱭᱩᱜ ᱠᱟᱱᱟ ᱠᱤ ᱟᱹᱵᱤᱱ ᱪᱮᱫ ᱵᱤᱱ ᱠᱳᱥᱤᱥᱮᱜᱼᱟ ᱱᱤᱛᱚᱜ ᱟᱵᱚᱣᱟᱜ ᱦᱚᱲ ᱵᱟᱧᱪᱟᱣ ᱞᱟᱹᱜᱤᱫ ᱛᱮ? ᱟᱵᱚᱨᱮᱱ ᱦᱚᱲ ᱟᱞᱚ ᱠᱚ ᱯᱟᱞᱟᱭᱚᱱ ᱢᱟ᱾ ᱡᱷᱟᱲᱠᱷᱚᱸᱰ ᱟᱱᱫᱳᱞᱚᱱ ᱫᱚ ᱢᱟᱱᱮ 50 ᱥᱮᱨᱢᱟ, 50 ᱵᱚᱪᱷᱚᱨ ᱠᱷᱚᱱ ᱡᱟᱹᱥᱛᱤ ᱱᱚᱣᱟ ᱠᱚ ᱟᱱᱫᱳᱞᱚᱱ ᱛᱟᱦᱮᱱᱟ᱾ ᱥᱮᱫᱟᱭ ᱦᱟᱲᱟᱢ ᱵᱟᱵᱟ ᱠᱚᱠᱚ ᱛᱟᱦᱮᱸ ᱠᱟᱱᱟ, ᱵᱟᱵᱟ ᱨᱤᱱ ᱟᱨᱚ ᱜᱚᱲᱚᱢ ᱦᱟᱲᱟᱢ ᱠᱚᱠᱚ ᱛᱟᱦᱮᱸ ᱠᱟᱱᱟ᱾ ᱛᱚ ᱩᱱ ᱥᱮᱫᱟᱭ ᱠᱷᱚᱱ ᱡᱷᱟᱲᱠᱷᱚᱸᱰ, ᱡᱷᱟᱲᱠᱷᱚᱸᱰ ᱠᱚ ᱢᱮᱱ ᱛᱟᱦᱮᱸᱫ, ᱵᱤᱦᱟᱨ, ᱵᱟᱝᱜᱟᱞ, ᱩᱲᱤᱥᱥᱟ, ᱜᱚᱴᱟ ᱩᱱ ᱢᱟᱨᱟᱝ ᱡᱷᱟᱲᱠᱷᱚᱸᱰ ᱠᱚ ᱢᱮᱱᱟ, ᱢᱮᱱᱠᱷᱟᱱ ᱡᱷᱟᱲᱠᱷᱚᱸᱰ ᱵᱟᱝ ᱵᱮᱱᱟᱣ ᱞᱮᱱᱟ᱾ ᱤᱧᱟᱹᱜ ᱟᱹᱠᱤᱞ ᱜᱮᱭᱟᱱ ᱦᱩᱭᱱᱟ, ᱚᱞᱚᱜ ᱯᱟᱲᱦᱟᱣ ᱮᱱᱟᱹᱧ, ᱥᱮᱪᱮᱫ ᱮᱱᱟᱹᱧ, ᱚᱞ ᱡᱷᱟᱲᱠᱷᱚᱸᱰ ᱥᱴᱩᱰᱮᱱᱴᱥ ᱤᱭᱩᱱᱤᱭᱚᱱ, ᱟᱡᱥᱩᱧ ᱵᱮᱱᱟᱣ ᱠᱮᱫᱼᱟ᱾ ᱚᱱᱟ ᱯᱚᱨᱮᱛᱮ ᱵᱟᱝᱜᱟᱞᱤᱧ ᱵᱮᱨᱮᱫ ᱠᱮᱫ ᱠᱚᱣᱟ, ᱦᱮᱸ, ᱦᱩᱞ ᱥᱮᱸᱜᱮᱞᱤᱧ ᱡᱮᱨᱮᱫ ᱠᱮᱜᱼᱟ, ᱵᱷᱚᱸᱡᱽ ᱫᱤᱥᱚᱢᱤᱧ ᱪᱟᱞᱟᱣ ᱮᱱᱟ, ᱩᱲᱤᱥᱥᱟ, ᱵᱟᱨᱤᱯᱟᱫᱟ, ᱠᱚᱴᱚᱠ, ᱦᱮᱸ, ᱯᱩᱨᱟᱹ ᱮᱨᱤᱭᱟ, ᱱᱚᱣᱟ ᱡᱷᱟᱲᱠᱷᱚᱸᱰ ᱨᱮᱭᱟᱜ ᱥᱟᱱᱛᱟᱞ ᱯᱚᱱᱟ, ᱪᱷᱚᱴᱱᱟᱜᱽᱯᱩᱨ, ᱟᱨ ᱤᱧ ᱟᱡᱥᱩ ᱵᱮᱱᱟᱣ ᱠᱟᱛᱮ ᱤᱧ ᱚᱱᱠᱟ ᱜᱤᱧ ᱠᱟᱹᱢᱤ ᱠᱮᱜᱼᱟ᱾ ᱡᱮᱢᱚᱱ ᱱᱮᱛᱟᱡᱤ ᱥᱩᱵᱷᱟᱥ ᱪᱚᱱᱫᱨᱚ ᱵᱳᱥ, ᱩᱱᱤ ᱟᱡᱟᱫ ᱦᱤᱱᱫ ᱯᱷᱳᱡᱽ ᱮ ᱵᱮᱱᱟᱣ ᱞᱟᱜᱼᱟ, ᱩᱱᱤ ᱫᱚ 500 ᱥᱚᱭᱱᱤᱠ ᱮ ᱵᱮᱱᱟᱣ ᱞᱮᱫ ᱠᱚᱣᱟ᱾ ᱟᱨ ᱤᱧ ᱦᱚᱸ ᱚᱱᱠᱟ ᱜᱮ ᱟᱡᱥᱩ ᱜᱚᱨᱚᱢ ᱫᱚᱞᱤᱧ ᱵᱮᱱᱟᱣ ᱠᱮᱜᱼᱟ, ᱟᱨ ᱤᱧ ᱫᱚ 10,000 ᱯᱷᱟᱭᱴᱟᱨ ᱤᱧ ᱛᱮᱭᱟᱨ ᱠᱮᱫ ᱠᱚᱣᱟ᱾ ᱛᱮᱦᱮᱧ ᱡᱟᱦᱟᱸ ᱛᱤᱱᱟᱹᱜ ᱜᱮᱠᱚ ᱵᱮᱱᱟᱣ ᱮᱱᱟ MLA, MP, ᱱᱩᱠᱩ ᱫᱚ ᱫᱩᱱᱤᱭᱟᱹ ᱠᱚ ᱧᱮᱞ ᱠᱚᱢᱟ ᱚᱠᱟ ᱠᱷᱚᱱ ᱠᱚ ᱯᱟᱨᱪᱟᱣ ᱮᱱᱟ᱾ ᱱᱩᱠᱩ ᱤᱧᱟᱹᱜ ᱟᱹᱭᱩᱨ ᱛᱮ ᱟᱡᱥᱩ ᱠᱚ ᱯᱟᱨᱪᱟᱣ ᱮᱱᱟ᱾ ᱢᱮᱱᱠᱷᱟᱱ ᱡᱷᱟᱲᱠᱷᱚᱸᱰ ᱪᱮᱫ ᱞᱟᱹᱜᱤᱫ ᱵᱮᱱᱟᱣ ᱮᱱᱟ, ᱚᱠᱚᱭ ᱞᱟᱹᱜᱤᱫ ᱵᱮᱱᱟᱣ ᱮᱱᱟ, ᱪᱮᱫ ᱩᱫᱽᱫᱮᱥ ᱛᱟᱦᱮᱸ ᱠᱟᱱᱟ, ᱚᱱᱟ ᱩᱫᱽᱫᱮᱥ ᱢᱟ ᱵᱟᱝ ᱯᱩᱨᱟᱹᱣ ᱞᱮᱱᱟ᱾ ᱡᱷᱟᱲᱠᱷᱚᱸᱰ ᱟᱞᱟᱜᱽ ᱨᱟᱡᱽ ᱮᱱᱟ, ᱵᱟᱵᱩᱞᱟᱞ ᱢᱟᱨᱟᱱᱰᱤ ᱩᱱᱤ ᱯᱚᱦᱞᱟ ᱢᱩᱠᱷᱭᱚᱢᱚᱱᱛᱨᱤ ᱵᱮᱱᱟᱣ ᱮᱱᱟᱭ, ᱯᱟᱨᱴᱤ ᱫᱚ ᱡᱟᱹᱛᱤ ᱫᱚ ᱟᱹᱫᱤᱵᱟᱹᱥᱤ ᱟᱨ ᱯᱟᱨᱴᱤ ᱫᱚ ᱵᱤᱡᱮᱯᱤ᱾ ᱢᱮᱱᱠᱷᱟᱱ ᱱᱩᱭ ᱫᱚ ᱵᱤᱡᱮᱯᱤ ᱨᱮᱭᱟᱜ ᱠᱟᱹᱢᱤ ᱠᱮᱜᱼᱟᱭ, ᱯᱟᱨᱴᱤ ᱨᱮᱭᱟᱜ ᱠᱟᱹᱢᱤ ᱠᱮᱜᱼᱟᱭ, ᱡᱟᱹᱛᱤ ᱨᱮᱭᱟᱜ ᱵᱟᱭ ᱠᱟᱹᱢᱤ ᱞᱟᱜᱼᱟ᱾ ᱥᱚᱨᱠᱟᱨ ᱪᱟᱞᱟᱣ ᱮᱱᱟ 2.5 ᱥᱮᱨᱢᱟ ᱨᱮ, ᱤᱱᱟᱹ ᱯᱚᱨᱮ ᱦᱮᱡ ᱮᱱᱟᱭ ᱚᱠᱚᱭ? ᱱᱟ ᱚᱨᱡᱩᱱ ᱢᱩᱱᱰᱟ᱾ ᱩᱱᱤ ᱚᱨᱡᱩᱱ ᱢᱩᱱᱰᱟ ᱯᱮ ᱫᱷᱟᱣ ᱪᱤᱯ ᱢᱤᱱᱤᱥᱴᱟᱨ ᱮᱱᱟ᱾ ᱚᱨᱡᱩᱱ ᱢᱩᱱᱰᱟ ᱡᱟᱹᱛᱤ ᱫᱚ ᱟᱹᱫᱤᱵᱟᱹᱥᱤ ᱟᱨ ᱯᱟᱨᱴᱤ ᱫᱚ ᱵᱤᱡᱮᱯᱤ᱾ ᱩᱱᱤ ᱡᱟᱹᱛᱤ ᱨᱮᱭᱟᱜ ᱫᱚ ᱵᱟᱭ ᱠᱟᱹᱢᱤ ᱞᱟᱜᱼᱟ, ᱩᱱᱤ ᱫᱚ ᱯᱟᱨᱴᱤ ᱨᱮᱭᱟᱜ ᱠᱟᱹᱢᱤ ᱠᱮᱜᱼᱟ᱾ ᱤᱱᱟᱹ ᱯᱚᱨᱮ ᱥᱤᱵᱩ ᱥᱚᱨᱮᱱ ᱮ ᱵᱮᱱᱟᱣ ᱮᱱᱟ᱾ ᱩᱱᱤ ᱥᱤᱵᱩ ᱥᱚᱨᱮᱱ ᱯᱮ ᱫᱷᱟᱣ ᱢᱩᱠᱷᱭᱚᱢᱚᱱᱛᱨᱤ ᱵᱮᱱᱟᱣ ᱮᱱᱟᱭ᱾ ᱥᱤᱵᱩ ᱥᱚᱨᱮᱱ, ᱫᱤᱥᱚᱢ ᱜᱩᱨᱩᱡᱤ ᱠᱚ ᱢᱮᱛᱟᱭᱟ᱾ ᱢᱮᱱᱠᱷᱟᱱ ᱩᱱᱤ ᱯᱮ ᱫᱷᱟᱣ ᱵᱮᱱᱟᱣᱤᱡ, ᱩᱱᱤ ᱜᱩᱨᱩᱡᱤᱭᱟᱜ ᱵᱚᱦᱚᱜ ᱢᱚᱜᱚᱡ ᱨᱮᱜᱮ ᱵᱟᱹᱱᱩᱜᱼᱟ ᱨᱟᱡᱽᱱᱤᱛᱤ᱾ ᱪᱮᱫ ᱞᱟᱹᱜᱤᱫ ᱡᱷᱟᱲᱠᱷᱚᱸᱰ, ᱚᱠᱚᱭ ᱞᱟᱹᱜᱤᱫ ᱡᱷᱟᱲᱠᱷᱚᱸᱰ, ᱵᱷᱟᱥᱟ ᱪᱤᱠᱟᱭᱮᱱᱟ, ᱦᱟᱥᱟ ᱪᱤᱠᱟᱭᱮᱱᱟ, ᱯᱮᱥᱟ ᱪᱤᱠᱟᱭᱮᱱᱟ, ᱡᱚᱞ ᱡᱚᱝᱜᱚᱞ ᱡᱟᱢᱤᱱ ᱪᱮᱫ ᱠᱟᱱᱟ, ᱟᱹᱫᱤᱵᱟᱹᱥᱤ ᱢᱩᱞᱵᱟᱥᱤ ᱠᱚ ᱪᱤᱞᱤ ᱠᱟᱱᱟ, ᱨᱟᱡᱽᱯᱟᱴ ᱪᱮᱫ ᱞᱮᱠᱟᱨᱮ ᱪᱟᱞᱟᱜᱼᱟ, ᱩᱱᱤ ᱨᱟᱡᱽᱯᱟᱴ ᱵᱟᱝ ᱪᱟᱞᱟᱣ ᱠᱟᱛᱮ ᱞᱩᱴᱯᱟᱴ ᱨᱮ ᱥᱟᱢᱤᱞ ᱮᱱᱟᱭ᱾ ᱤᱱᱟᱹ ᱯᱚᱨᱮ ᱢᱚᱫᱷᱩ ᱠᱚᱲᱟ ᱠᱚ ᱵᱮᱱᱟᱣ ᱠᱮᱫᱮᱭᱟ ᱟᱹᱫᱤᱵᱟᱹᱥᱤ᱾ ᱱᱤᱨᱫᱚᱞᱤᱭᱚ ᱢᱩᱠᱷᱭᱚᱢᱚᱱᱛᱨᱤ, 2 ᱥᱮᱨᱢᱟᱭ ᱵᱮᱱᱟᱣ ᱮᱱᱟ᱾ ᱡᱷᱟᱲᱠᱷᱚᱸᱰ ᱢᱩᱠᱛᱤ ᱢᱳᱨᱪᱟ ᱥᱤᱵᱩ ᱥᱚᱨᱮᱱ ᱥᱟᱯᱳᱨᱴ ᱠᱮᱫᱮᱭᱟᱭ, ᱟᱨᱚ ᱠᱚᱝᱜᱨᱮᱥ ᱥᱟᱯᱳᱨᱴ ᱠᱮᱫᱮᱭᱟ᱾ ᱵᱮᱪᱟᱨᱟ ᱪᱮᱫ ᱦᱚᱸ ᱵᱟᱭ ᱵᱟᱲᱟᱭᱟ, ᱟᱜᱟ ᱜᱚᱲᱟ ᱪᱮᱫ ᱦᱚᱸ ᱵᱟᱭ ᱵᱟᱲᱟᱭᱟ, ᱨᱟᱡᱽᱱᱤᱛᱤ ᱵᱟᱭ ᱵᱟᱲᱟᱭᱟ, ᱢᱚᱫᱷᱩ ᱠᱚᱲᱟ᱾ ᱟᱨ ᱢᱩᱠᱷᱭᱚᱢᱚᱱᱛᱨᱤ ᱠᱚ ᱵᱮᱱᱟᱣ ᱠᱟᱛᱮ ᱱᱤᱨᱫᱚᱞᱤᱭᱚ ᱮᱠᱞᱟ ᱢᱤᱫᱴᱟᱝ ᱮᱢᱮᱞᱮ ᱢᱩᱠᱷᱭᱚᱢᱚᱱᱛᱨᱤ ᱵᱮᱱᱟᱣ, ᱢᱤᱫᱴᱟᱝ ᱫᱩᱱᱤᱭᱟᱹ ᱨᱮᱱ ᱴᱷᱮᱱ ᱱᱟᱣᱟ ᱩᱡᱩᱵᱟ ᱡᱤᱱᱤᱥ ᱠᱚ ᱩᱫᱟᱦᱚᱨᱚᱱ ᱠᱚ ᱯᱮᱥ ᱠᱟᱫᱟ᱾ ᱮᱥᱟ ᱠᱚ ᱞᱩᱴ ᱠᱮᱜᱼᱟ, 4500 ᱠᱨᱳᱲ ᱠᱚ ᱞᱩᱴ ᱟᱠᱟᱫ᱾ ᱮᱠᱷᱟᱱ ᱤᱱᱟᱹ ᱯᱚᱨᱮ ᱧᱮᱞ ᱢᱮ, ᱩᱱᱤ ᱨᱮᱱ ᱵᱮᱴᱟ ᱛᱟᱭ ᱤᱭᱟᱹ ᱠᱚ ᱵᱮᱱᱟᱣ ᱠᱮᱫᱮᱭᱟ, ᱦᱮᱢᱚᱱᱛ ᱥᱚᱨᱮᱱ᱾ ᱱᱩᱭ ᱢᱟ ABCD ᱵᱟᱭ ᱵᱟᱲᱟᱭᱟ, ᱨᱟᱡᱽᱱᱤᱛᱤ ᱪᱮᱫ ᱦᱚᱸ, ᱡᱷᱟᱲᱠᱷᱚᱸᱰ ᱟᱱᱫᱳᱞᱚᱱ ᱨᱮᱭᱟᱜ ᱢᱚᱨᱢᱚ ᱵᱟᱭ ᱵᱟᱲᱟᱭᱟ᱾ ᱛᱟᱦᱞᱮ ᱱᱚᱝᱠᱟᱱ ᱟᱹᱫᱤᱵᱟᱹᱥᱤ ᱠᱚ ᱢᱩᱠᱷᱭᱚᱢᱚᱱᱛᱨᱤ ᱮᱱᱟ, ᱱᱩᱠᱩ ᱡᱷᱟᱲᱠᱷᱚᱸᱰ ᱫᱚᱠᱚ ᱞᱩᱴ ᱠᱟᱫᱟ, ᱯᱚᱨᱫᱮᱥᱤ ᱴᱷᱮᱱ ᱠᱚ ᱨᱮᱡ ᱦᱚᱪᱚᱭᱮᱱᱟ᱾ ᱤᱱᱟᱹ ᱯᱚᱨᱮ ᱱᱩᱭ ᱪᱷᱚᱛᱤᱥᱜᱚᱲ ᱠᱷᱚᱱᱮ ᱦᱮᱡ ᱮᱱᱟ, ᱪᱷᱚᱛᱤᱥᱜᱚᱲᱤᱭᱟ ᱱᱩᱭ ᱨᱚᱜᱷᱩᱵᱚᱨ ᱫᱟᱥ, ᱱᱩᱭᱟᱜ ᱚᱛ ᱦᱟᱥᱟ ᱵᱟᱹᱱᱩᱜᱼᱟ, ᱠᱷᱟᱛᱟ ᱠᱷᱚᱛᱤᱭᱟᱱ ᱵᱟᱹᱱᱩᱜᱼᱟ, ᱵᱤᱡᱮᱯᱤ ᱨᱮᱱ ᱵᱚᱦᱩᱢᱚᱛ ᱮᱱᱟ᱾ ᱟᱨᱮ ᱵᱚᱦᱩᱢᱚᱛ ᱵᱤᱡᱮᱯᱤ ᱠᱚ ᱦᱮᱡ ᱠᱷᱟᱱ ᱪᱮᱫ ᱞᱮᱠᱟ ᱨᱮ ᱵᱚᱦᱩᱢᱚᱛ ᱮᱱᱟ? ᱵᱷᱳᱴ ᱫᱚ ᱚᱠᱚᱭ ᱠᱟᱱᱟ, ᱚᱠᱚᱭ ᱠᱚ ᱮᱢᱮᱜᱼᱟ? ᱟᱹᱫᱤᱵᱟᱹᱥᱤ, ᱢᱩᱞᱵᱟᱥᱤ, ᱥᱟᱱᱛᱟᱲ, ᱞᱟᱲᱠᱟ, ᱢᱟᱦᱞᱮ, ᱢᱩᱰᱟᱹ, ᱠᱩᱢᱟᱨ, ᱠᱟᱢᱟᱨ, ᱛᱟᱸᱛᱤ, ᱛᱤᱞᱤ, ᱱᱩᱠᱩ ᱜᱮ ᱛᱚ ᱡᱷᱟᱲᱠᱷᱚᱸᱰᱤ᱾ ᱢᱮᱱᱠᱷᱟᱱ ᱵᱷᱳᱴ ᱟᱢ ᱵᱤᱡᱮᱯᱤᱢ ᱮᱢᱟᱭᱟ, ᱪᱮᱫ ᱮᱢ ᱵᱟᱲᱟᱭᱟ ᱨᱟᱡᱽᱱᱤᱛᱤ? ᱟᱵᱚᱨᱮᱱ ᱟᱹᱫᱤᱵᱟᱹᱥᱤ ᱵᱮᱥᱤᱠᱮᱞᱤ ᱨᱟᱡᱽᱱᱤᱛᱤ ᱫᱚ ᱵᱟᱠᱚ ᱵᱟᱲᱟᱭᱟ᱾ ᱦᱟᱺᱰᱤ ᱯᱟᱹᱣᱨᱟᱹ ᱚᱠᱚᱭ ᱮᱢᱟᱭᱟᱭ, ᱪᱟᱠᱷᱱᱟ ᱚᱠᱚᱭ ᱮᱢᱟᱭᱟ, ᱚᱠᱚᱭ ᱰᱟᱝᱨᱤ ᱡᱤᱞᱮ ᱠᱩᱴᱟᱹᱢ ᱠᱟᱛᱮ ᱮᱢᱟ ᱠᱚᱣᱟᱭ, ᱥᱩᱠᱨᱤ ᱡᱤᱞ ᱠᱚ ᱪᱟᱠᱷᱱᱟᱭᱟ, ᱦᱟᱺᱰᱤ ᱟᱨ ᱯᱟᱹᱣᱨᱟᱹ, ᱱᱚᱣᱟᱛᱮ ᱵᱷᱳᱴ ᱠᱚ ᱮᱢᱟ ᱠᱚᱣᱟ᱾ ᱤᱧ 10 ᱵᱟᱨ ᱤᱞᱮᱠᱥᱚᱱ ᱤᱧ ᱞᱟᱲᱟᱣ ᱮᱱᱟ, ᱢᱤᱫ ᱫᱷᱟᱣ ᱤᱧ ᱫᱟᱲᱮ ᱞᱮᱱᱟ, 85 ᱨᱮ ᱤᱧ ᱫᱟᱲᱮ ᱞᱮᱱᱟ ᱜᱷᱟᱴᱥᱤᱞᱟᱹ ᱠᱷᱚᱱ, ᱚᱱᱟ ᱠᱚ ᱨᱮᱡ ᱠᱮᱜᱼᱟ, ᱚᱱᱟ ᱫᱚ ᱵᱟᱠᱚ ᱡᱤᱛᱠᱟᱹᱨ ᱦᱚᱪᱚ ᱞᱤᱫᱤᱧᱟ᱾ ᱫᱚᱥᱟᱨ ᱫᱷᱟᱣ ᱟᱡᱥᱩ ᱵᱮᱱᱟᱣ ᱠᱟᱛᱮ ᱞᱟᱹᱲᱦᱟᱹᱭ ᱠᱟᱛᱮᱧ ᱛᱤᱸᱜᱩᱭᱮᱱᱟ, ᱚᱸᱰᱮᱧ ᱡᱤᱛᱟᱹᱣ ᱮᱱᱟ ᱤᱧ᱾ 1990 ᱨᱮ ᱟᱡᱥᱩ ᱠᱷᱚᱱ ᱮᱢᱮᱞᱮ ᱜᱷᱟᱴᱥᱤᱞᱟᱹ ᱠᱷᱚᱱᱤᱧ ᱫᱟᱲᱮᱭᱮᱱᱟ᱾ 5 ᱥᱮᱨᱢᱟ ᱫᱚ ᱵᱟᱝᱜᱮ, ᱞᱟᱞᱩ ᱡᱟᱫᱚᱵ ᱮ ᱢᱮᱱ ᱠᱮᱜᱼᱟ, "ᱨᱮ, ᱯᱚᱨᱤᱥᱚᱫ ᱞᱮ ᱞᱚ, ᱨᱤᱥᱚᱫ ᱞᱮ ᱞᱚ", 1 ᱠᱨᱳᱲ ᱴᱟᱠᱟᱭ ᱱᱚᱝᱠᱟ ᱮᱢᱟᱫᱤᱧᱟ᱾ ᱥᱤᱵᱩ ᱥᱚᱨᱮᱱ ᱮᱢᱟᱫᱮᱭᱟ 5 ᱠᱨᱳᱲ, ᱥᱩᱨᱚᱡᱽ ᱢᱚᱱᱰᱚᱞ ᱮᱢᱟᱫᱮᱭᱟ 3 ᱠᱨᱳᱲ, 19 ᱴᱤ ᱮᱢᱮᱞᱮ ᱮᱢᱟᱫ ᱠᱚᱣᱟ 1-1 ᱠᱨᱳᱲ ᱠᱟᱛᱮ 19 ᱠᱨᱳᱲ, ᱟᱨ ᱤᱧ ᱮᱢᱟᱫᱤᱧᱟ 1 ᱠᱨᱳᱲ᱾ ᱮᱠᱫᱚᱢ ᱞᱟᱛᱤᱧ ᱢᱟᱨᱟᱣ ᱠᱮᱭᱟ, ᱴᱟᱠᱟ ᱛᱮᱢ ᱠᱤᱨᱤᱧᱤᱧᱟ? ᱨᱤᱥᱚᱫ ᱦᱚᱸ ᱵᱟᱹᱧ ᱦᱟᱛᱟᱣ ᱞᱟᱜᱼᱟ, ᱯᱚᱨᱤᱥᱚᱫ ᱦᱚᱸ ᱵᱟᱹᱧ ᱦᱟᱛᱟᱣ ᱞᱟᱜᱼᱟ᱾ ᱟᱨ 1 ᱵᱚᱪᱷᱚᱨ, 1 ᱥᱟᱞ 5 ᱢᱟᱹᱦᱱᱟᱹ ᱵᱷᱤᱛᱨᱤ ᱨᱮ ᱵᱤᱦᱟᱨ ᱵᱤᱫᱷᱟᱱ ᱥᱚᱵᱷᱟ ᱠᱷᱚᱱ ᱵᱤᱫᱷᱟᱭᱚᱠ ᱯᱚᱫᱤᱧ ᱨᱤᱡᱟᱭᱤᱱ ᱠᱮᱜᱼᱟ, ᱛᱮᱭᱟᱜᱤᱧ ᱮᱢ ᱟᱠᱟᱫᱼᱟ᱾ ᱛᱚ ᱤᱧ ᱮᱠᱴ ᱤᱧ ᱵᱟᱲᱟᱭᱟ, ᱯᱷᱮᱠᱴ ᱤᱧ ᱵᱟᱲᱟᱭᱟ᱾ ᱢᱮᱱᱠᱷᱟᱱ ᱤᱧ ᱞᱮᱠᱟᱱ ᱦᱚᱲ ᱛᱮᱦᱮᱧ ᱡᱟᱦᱟᱸ ᱨᱤᱧ ᱛᱤᱸᱜᱩᱱᱟ, ᱚᱸᱰᱮ ᱵᱷᱳᱴ ᱵᱟᱹᱧ ᱧᱟᱢᱟ᱾ ᱚᱠᱟ ᱠᱷᱚᱱ ᱴᱟᱠᱟᱧ ᱮᱢᱟ ᱯᱮᱭᱟ? ᱦᱟᱺᱰᱤ ᱯᱟᱹᱣᱨᱟᱹ ᱮᱢ, ᱦᱟᱺᱰᱤ ᱧᱩ ᱦᱚᱪᱚ ᱯᱮᱭᱟ, ᱵᱩᱞᱩᱜ ᱟᱯᱮ, ᱢᱚᱡᱽ ᱢᱚᱥᱛᱤ ᱟᱯᱮ, ᱩᱱᱤ ᱨᱮᱱ ᱵᱷᱳᱴ ᱯᱮ ᱮᱢᱟ᱾ ᱵᱤᱡᱮᱯᱤ ᱴᱷᱮᱱ ᱠᱷᱚᱱ ᱦᱚᱸᱯᱮ ᱧᱩᱭᱟ, ᱠᱚᱝᱜᱨᱮᱥ ᱴᱷᱮᱱ ᱠᱷᱚᱱ ᱦᱚᱸᱯᱮ ᱦᱟᱛᱟᱣᱟ, ᱡᱮᱮᱢᱮᱢ ᱴᱷᱮᱱ ᱠᱷᱚᱱ ᱦᱚᱸ ᱥᱩᱠᱨᱤ ᱡᱤᱞ ᱟᱨ ᱠᱟᱰᱟ ᱡᱤᱞ, ᱰᱟᱝᱨᱤ ᱡᱤᱞ, ᱥᱮᱛᱟ ᱡᱤᱞ, ᱥᱟᱞᱟ ᱜᱚᱡ ᱡᱤᱞ ᱦᱚᱸᱯᱮ ᱡᱚᱢᱟ᱾ ᱛᱟᱦᱞᱮ ᱟᱢ ᱟᱹᱫᱤᱵᱟᱹᱥᱤ ᱱᱚᱣᱟ ᱡᱤᱱᱤᱥ ᱵᱟᱢ ᱵᱟᱲᱟᱭᱟ, ᱨᱮᱡ ᱦᱚᱪᱚᱭᱮᱱᱟᱢ᱾ ᱦᱟᱱᱮ ᱟᱥᱟᱢ ᱨᱮᱫᱚ ᱵᱚ ᱜᱚᱡ ᱦᱚᱪᱚᱜ ᱠᱟᱱᱟ, ᱡᱷᱟᱲᱠᱷᱚᱸᱰ ᱨᱮᱫᱚ ᱵᱚ ᱨᱮᱡ ᱦᱚᱪᱚᱜ ᱠᱟᱱᱟ, ᱵᱟᱝᱜᱟᱞ ᱨᱮᱫᱚ ᱜᱚᱵᱚᱞ ᱨᱮ ᱢᱮᱱᱟᱜ ᱵᱚᱱᱟ, ᱟᱨ ᱩᱲᱤᱥᱥᱟ ᱨᱮᱫᱚ ᱰᱚᱵᱚᱞ ᱨᱮ ᱢᱮᱱᱟᱜ ᱵᱚᱱᱟ᱾ ᱤᱧ ᱞᱮᱠᱟ ᱚᱠᱚᱭ ᱠᱟᱹᱱᱩᱱ ᱠᱚ ᱵᱟᱲᱟᱭᱟ? ᱢᱟᱥᱮ ᱤᱧ ᱪᱮᱞᱮᱧᱡᱽ ᱮᱫ ᱟᱹᱧ, ᱢᱟᱥᱮ ᱞᱟᱹᱭ ᱢᱮ᱾ ᱥᱚᱝᱵᱤᱫᱷᱟᱱ ᱚᱠᱚᱭ ᱵᱟᱲᱟᱭᱟᱭ? CNT act ᱚᱠᱚᱭ ᱵᱟᱲᱟᱭᱟᱭ? SPT ᱚᱠᱚᱭ ᱮᱠᱴ ᱵᱟᱲᱟᱭᱟᱭ? ᱯᱷᱚᱨᱮᱥᱴ ᱮᱠᱴ ᱚᱠᱚᱭ ᱵᱟᱲᱟᱭᱟᱭ? ᱯᱮᱥᱟ ᱠᱟᱹᱱᱩᱱ ᱚᱠᱚᱭ ᱵᱟᱲᱟᱭᱟᱭ? ᱥᱚᱢᱛᱟ ᱡᱟᱡᱽᱢᱮᱱᱴ ᱚᱠᱚᱭ ᱵᱟᱲᱟᱭᱟᱭ? ᱵᱷᱟᱥᱟ ᱨᱮᱭᱟᱜ ᱪᱮᱫ ᱞᱮᱠᱟᱨᱮ ᱟᱞᱟᱜᱽ ᱨᱟᱡᱽ ᱵᱮᱱᱟᱜᱼᱟ, ᱚᱠᱟ ᱫᱷᱟᱨᱟᱛᱮ, ᱚᱠᱚᱭ ᱵᱟᱲᱟᱭᱟ? ᱤᱧ ᱡᱚᱛᱚᱣᱟᱜ ᱤᱧ ᱵᱟᱲᱟᱭᱟ᱾ ᱢᱮᱱᱠᱷᱟᱱ ᱤᱧ ᱞᱮᱠᱟᱱ ᱦᱚᱲ ᱛᱮᱦᱮᱧ ᱱᱩᱠᱩ ᱟᱹᱫᱤᱵᱟᱹᱥᱤ ᱢᱩᱨᱩᱠ ᱫᱚᱥᱟ, ᱱᱩᱠᱩ ᱞᱮᱵᱲᱟ ᱡᱟᱞ ᱪᱟᱴᱟᱜ, ᱱᱩᱠᱩ ᱦᱚᱲ ᱦᱟᱺᱰᱤ ᱟᱨ ᱯᱟᱹᱨᱣᱟᱹ ᱛᱮ ᱱᱤᱡᱮᱨᱟᱜ ᱠᱤᱢᱛᱤ ᱵᱷᱳᱴ, ᱵᱷᱳᱴ ᱪᱮᱫᱟᱜ ᱠᱚ ᱮᱢᱟ ᱚᱱᱟ ᱵᱟᱠᱚ ᱵᱟᱲᱟᱭᱟ ᱱᱤᱛ ᱦᱚᱸ᱾ ᱱᱤᱛ ᱦᱚᱸ ᱵᱟᱠᱚ ᱵᱟᱲᱟᱭᱟ ᱰᱮᱢᱳᱠᱨᱮᱥᱤ ᱪᱮᱫ ᱠᱟᱱᱟ᱾ ᱱᱤᱛ ᱦᱚᱸ ᱟᱹᱫᱤᱵᱟᱹᱥᱤ ᱵᱟᱠᱚ ᱵᱟᱲᱟᱭᱟ ᱞᱳᱠᱛᱚᱱᱛᱨᱚ ᱪᱮᱫ ᱠᱟᱱᱟ᱾ ᱱᱤᱛ ᱦᱚᱸ ᱵᱟᱠᱚ ᱵᱟᱲᱟᱭᱟ ᱠᱚᱝᱜᱨᱮᱥ ᱫᱚ ᱪᱤᱞᱤ ᱠᱟᱱᱟᱭ᱾ ᱱᱤᱛ ᱦᱚᱸ ᱵᱟᱠᱚ ᱵᱟᱲᱟᱭᱟ BJP ᱫᱚ ᱪᱤᱞᱤ ᱠᱟᱱᱟ᱾ ᱱᱤᱛ ᱦᱚᱸ ᱵᱟᱠᱚ ᱵᱟᱲᱟᱭᱟ, ᱠᱷᱟᱹᱞᱤ ᱡᱚᱭ ᱡᱷᱟᱲᱠᱷᱚᱸᱰ, ᱨᱮᱸᱜᱟᱲ ᱠᱟᱴ, ᱴᱷᱚᱠᱟᱣ ᱞᱮᱠᱷᱟᱱ ᱪᱟᱴ ᱪᱟᱴ, ᱱᱚᱣᱟ ᱜᱮᱠᱚ ᱵᱟᱲᱟᱭᱟ᱾ ᱤᱧ ᱡᱟᱹᱥᱛᱤ ᱵᱟᱝ ᱨᱚᱲ ᱥᱟᱱᱟᱧ ᱠᱟᱱᱟ, ᱤᱧᱟᱹᱜ ᱟᱹᱠᱤᱞ ᱜᱮᱭᱟᱱ ᱢᱮᱱᱟᱜᱼᱟ᱾ ᱱᱤᱭᱟᱹ ᱫᱷᱟᱣ ᱤᱧ ᱛᱤᱸᱜᱩᱱ ᱠᱟᱱᱟ 2019 ᱨᱮ, ᱤᱧ ᱡᱷᱟᱲᱠᱷᱚᱸᱰ ᱨᱮᱱ ᱢᱩᱠᱠᱷᱚᱢᱚᱱᱛᱨᱤ ᱠᱚ ᱯᱨᱚᱥᱛᱟᱵ ᱟᱠᱟᱫᱤᱧᱟ᱾ 2019 ᱨᱮ ᱤᱧ ᱦᱚᱧ ᱛᱤᱸᱜᱩᱱᱟ, ᱜᱷᱟᱴᱥᱤᱞᱟᱹ ᱠᱷᱚᱱᱤᱧ ᱛᱤᱸᱜᱩᱱᱟ ᱱᱤᱭᱟᱹ ᱫᱷᱟᱣ, ᱯᱚᱴᱠᱟ ᱠᱷᱚᱱᱤᱧ ᱡᱤᱛᱟᱹᱣ ᱠᱚᱣᱟ, ᱟᱨ 81 MLAᱧ ᱡᱤᱛᱟᱹᱣ ᱠᱚᱣᱟ, ᱟᱨ ᱵᱚᱦᱩᱢᱚᱛ ᱨᱮ ᱥᱚᱨᱠᱟᱨᱤᱧ ᱵᱮᱱᱟᱣᱟ, ᱟᱨ ᱛᱤᱥᱨᱟ ᱯᱷᱨᱚᱱᱴ ᱤᱧ ᱵᱮᱱᱟᱣ ᱟᱠᱟᱫᱼᱟ᱾ ᱱᱩᱠᱩ ᱡᱚᱛᱚ ᱞᱩᱴᱮᱨᱟ ᱠᱟᱱᱟ ᱠᱚ᱾ ᱥᱤᱵᱩ ᱥᱚᱨᱮᱱ ᱮᱠ ᱱᱚᱢᱵᱚᱨ ᱱᱩᱭ ᱨᱤᱥᱣᱚᱛ ᱠᱷᱳᱨ ᱠᱟᱱᱟᱭ, ᱪᱟᱨᱟ ᱜᱷᱚᱴᱟᱞᱟ ᱨᱮ ᱪᱟᱨᱟ ᱪᱳᱨ ᱠᱟᱱᱟᱭ ᱞᱟᱞᱩ ᱡᱟᱫᱚᱵ᱾ ᱟᱨ ᱠᱚᱝᱜᱨᱮᱥ ᱱᱩᱭ ᱡᱷᱟᱲᱠᱷᱚᱸᱰ ᱮ ᱵᱮᱨᱵᱟᱫ ᱟᱠᱟᱫᱼᱟ᱾ ᱦᱚᱲᱮ ᱜᱩᱞᱤ ᱠᱟᱸᱰ ᱟᱠᱟᱫ, ᱱᱤᱨᱢᱚᱞ ᱢᱟᱦᱟᱛᱚ ᱜᱩᱞᱤ ᱠᱟᱸᱰ ᱟᱠᱟᱫ ᱱᱩᱭ ᱦᱚᱲ, ᱜᱩᱣᱟ ᱜᱩᱞᱤ ᱠᱟᱸᱰ ᱟᱠᱟᱫ ᱠᱚᱝᱜᱨᱮᱥ ᱟᱢᱚᱞ ᱨᱮ᱾ ᱠᱚᱝᱜᱨᱮᱥ ᱜᱮ ᱡᱷᱟᱲᱠᱷᱚᱸᱰ ᱵᱟᱭ ᱮᱢ ᱟᱠᱟᱫᱼᱟ᱾ ᱟᱨ BJP ᱟᱵᱚᱣᱟᱜ ᱱᱤᱛᱤ ᱨᱮᱭᱟᱜ ᱵᱟᱭᱨᱮ ᱱᱩᱭ ᱟᱠᱟᱫᱼᱟᱭ᱾ ᱠᱷᱟᱛᱟ ᱠᱷᱚᱛᱤᱭᱟᱱ ᱪᱷᱟᱲᱟ ᱥᱛᱷᱟᱱᱤᱭᱚ ᱱᱤᱛᱤ ᱵᱟᱝ ᱦᱩᱭ ᱫᱟᱲᱮᱭᱟᱜᱼᱟ᱾ 1985 ᱨᱮᱭᱟᱜ ᱟᱫᱷᱟᱨ ᱛᱮ ᱨᱚᱜᱷᱩᱵᱚᱨ ᱫᱟᱥ ᱥᱛᱷᱟᱱᱤᱭᱚ ᱱᱤᱛᱤ ᱵᱮᱱᱟᱣ ᱠᱮᱜᱼᱟᱭ᱾ ᱢᱮᱱᱠᱷᱟᱱ ᱱᱤᱛᱚᱜ BJP ᱠᱚ ᱦᱟᱴᱟᱣ ᱟᱨ ᱵᱤᱯᱚᱠᱷ ᱠᱚ ᱦᱟᱴᱟᱣ ᱟᱨ ᱥᱤᱵᱩ ᱥᱚᱨᱮᱱ ᱠᱚ ᱫᱟᱲᱦᱤ ᱱᱚᱪᱚ, ᱩᱥᱠᱚ ᱦᱟᱴᱟᱣ ᱤᱥᱠᱚ᱾ ᱞᱩᱴᱮᱨᱟ ᱡᱚ ᱦᱟᱭ ᱜᱩᱨᱩᱡᱤ ᱞᱮᱠᱟᱨ ᱠᱮ ᱰᱷᱚᱝᱜᱤ ᱜᱩᱨᱩᱡᱤ, ᱡᱮᱭᱥᱟ ᱜᱩᱨᱩ ᱣᱮᱭᱥᱟ ᱪᱮᱞᱟ᱾ ᱱᱩᱠᱩᱣᱟᱜ ᱟᱹᱰᱤ ᱵᱚᱱ ᱧᱮᱞ ᱟᱠᱟᱫ ᱨᱟᱡᱽᱱᱤᱛᱤ ᱠᱷᱮᱞᱟ᱾ ᱱᱤᱛ ᱥᱩᱨᱡᱩ ᱥᱤᱝ ᱵᱮᱥᱨᱟ ᱟᱦᱣᱟᱱ ᱛᱮ ᱟᱹᱭᱩᱨ ᱛᱮ ᱥᱤᱫᱩ ᱠᱟᱹᱱᱦᱩ ᱵᱤᱨᱥᱟ ᱢᱩᱱᱰᱟᱹ ᱞᱮᱠᱟᱭ ᱟᱦᱣᱟᱱᱮᱜᱼᱟ, ᱫᱩ ᱫᱮᱞᱟ ᱟᱵᱚᱱ ᱠᱟᱱᱟᱭ, ᱫᱮᱞᱟᱝ 2019 ᱨᱮ ᱤᱧ ᱯᱟᱹᱨᱤ ᱢᱩᱠᱷᱭᱚᱢᱚᱱᱛᱨᱤᱧ ᱯᱮ, ᱢᱤᱫ ᱫᱤᱱ ᱛᱮᱜᱮ ᱡᱚᱛᱚᱣᱟᱜ ᱟᱹᱫᱤᱵᱟᱹᱥᱤᱭᱟᱜ ᱟᱨ ᱢᱩᱞᱵᱟᱹᱥᱤᱭᱟᱜ ᱟᱹᱭᱫᱟᱹᱨᱤᱧ ᱮᱢᱟ ᱯᱮᱭᱟ᱾ ᱱᱚᱣᱟ ᱜᱮᱨᱮᱱᱴᱤ ᱠᱟᱱᱟ, ᱪᱮᱫᱟᱜ ᱤᱧ ᱮᱠᱴ ᱤᱧ ᱵᱟᱲᱟᱭᱟ, ᱯᱷᱮᱠᱴ ᱤᱧ ᱵᱟᱲᱟᱭᱟ᱾ ᱢᱟ ᱥᱟᱱᱟᱢ ᱠᱚ ᱤᱧᱟᱹᱜ ᱡᱚᱦᱟᱨ᱾ 2019 ᱨᱮ ᱟᱯᱮᱭᱟᱜ ᱵᱷᱳᱴ ᱡᱤᱞ ᱦᱟᱹᱠᱩ ᱛᱮ ᱦᱟᱺᱰᱤ ᱯᱟᱹᱣᱨᱟᱹ ᱛᱮ ᱟᱞᱚᱯᱮ ᱟᱹᱠᱷᱨᱤᱧᱟ᱾ ᱥᱩᱨᱡᱩ ᱥᱤᱝ ᱵᱮᱥᱨᱟ ᱧᱩᱛᱩᱢ ᱛᱮ ᱵᱷᱳᱴ ᱯᱮ, ᱥᱚᱨᱠᱟᱨ ᱵᱮᱱᱟᱣ ᱯᱮ᱾ ᱤᱧ ᱢᱤᱫ ᱫᱤᱱ ᱛᱮᱜᱮ ᱡᱚᱛᱚ ᱟᱯᱮᱭᱟᱜ ᱡᱟᱭᱡᱩᱜᱽ ᱨᱮᱭᱟᱜ ᱟᱹᱭᱫᱟᱹᱨᱤᱧ ᱮᱢ ᱫᱟᱲᱮᱭᱟᱯᱮᱭᱟ, ᱡᱚᱞ ᱡᱚᱝᱜᱚᱞ ᱡᱚᱢᱤᱱ ᱨᱮᱭᱟᱜ ᱡᱚᱛᱚ ᱟᱹᱭᱫᱟᱹᱨᱤᱧ ᱮᱢ ᱫᱟᱲᱮᱭᱟᱯᱮᱭᱟ᱾ ᱱᱚᱣᱟ ᱫᱚ ᱤᱧᱟᱹᱜ ᱠᱟᱹᱱᱩᱱ ᱨᱮᱭᱟᱜ ᱡᱟᱱᱠᱟᱨᱤ ᱢᱮᱱᱟᱜ ᱛᱤᱧᱟᱹ᱾ ᱢᱟ ᱥᱟᱱᱟᱢ ᱠᱚ ᱤᱧ ᱯᱟᱦᱴᱟ ᱠᱷᱚᱱ ᱡᱚᱦᱟᱨ᱾